ᱡᱚᱛᱚ ᱠᱚᱜᱮ ᱡᱚᱦᱟᱨ᱾ ᱤᱧ ᱠᱟᱞᱮᱥᱚᱨ ᱠᱩᱢᱟᱨ, ᱟᱯᱮ ᱯᱮ ᱧᱮᱞᱮᱫ ᱠᱟᱱ ᱥᱟᱱᱛᱟᱲᱤ technical friend channel. Friends, ᱱᱤᱭᱟᱹ ᱵᱷᱤᱰᱤᱭᱳ ᱱᱟᱭᱟ ᱴᱮᱠᱱᱤᱠᱮᱞ ᱴᱨᱤᱠᱥ ᱟᱹᱜᱩ ᱠᱟᱛᱮᱧ ᱥᱮᱴᱮᱨ ᱠᱟᱱ ᱛᱟᱵᱚᱱᱟ᱾ ᱯᱷᱨᱮᱱᱰᱥ, ᱛᱮᱦᱮᱧᱟᱜ ᱵᱷᱤᱰᱤᱭᱳ ᱨᱮ ᱰᱤᱡᱮ ᱵᱷᱚᱭᱮᱥ ᱴᱮᱜᱽ ᱵᱮᱱᱟᱣ ᱪᱮᱫ ᱵᱚᱱᱟ ᱯᱷᱨᱮᱱᱰᱥ᱾ ᱯᱷᱨᱮᱱᱰᱥ, ᱡᱟᱦᱟᱱ ᱥᱟᱱᱛᱟᱲᱤ ᱥᱮᱨᱮᱧ ᱥᱮ ᱚᱠᱟᱴᱟᱜ ᱥᱮᱨᱮᱧ ᱠᱚ ᱵᱚᱱ ᱟᱸᱡᱚᱢ ᱮᱫᱟ ᱯᱷᱨᱮᱱᱰᱥ, ᱰᱤᱡᱮ ᱵᱷᱚᱭᱮᱥ ᱴᱮᱜᱽ ᱯᱷᱨᱮᱱᱰᱥ, ᱰᱤᱡᱮ ᱥᱟᱥᱤ, ᱰᱤᱡᱮ ᱵᱤᱱᱟ, ᱱᱚᱝᱠᱟ ᱱᱚᱝᱠᱟ ᱢᱟᱪᱷᱟ ᱵᱚᱱ ᱟᱸᱡᱚᱢ ᱮᱫᱟ ᱯᱷᱨᱮᱱᱰᱥ᱾ ᱯᱷᱨᱮᱱᱰᱥ, ᱱᱤᱭᱟᱹ ᱵᱷᱚᱭᱮᱥ ᱴᱮᱜᱽ ᱪᱮᱫ ᱞᱮᱠᱟ ᱵᱮᱱᱟᱣ ᱮᱫᱟ ᱯᱷᱨᱮᱱᱰᱥ, ᱚᱱᱟ ᱜᱮ ᱛᱮᱦᱮᱧ ᱱᱚᱣᱟ ᱵᱷᱤᱰᱤᱭᱳ ᱨᱮ ᱵᱮᱱᱟᱣ ᱪᱮᱫ ᱵᱚᱱᱟ ᱯᱷᱨᱮᱱᱰᱥ᱾ ᱛᱚ ᱯᱷᱨᱮᱱᱰᱥ, ᱱᱤᱭᱟᱹ ᱵᱷᱤᱰᱤᱭᱳ ᱥᱩᱨᱩ ᱢᱟᱲᱟᱝ ᱨᱮ ᱢᱤᱫᱴᱮᱡ ᱞᱟᱭᱤᱠ ᱛᱟᱵᱚᱱ ᱯᱷᱨᱮᱱᱰᱥ᱾ ᱯᱷᱨᱮᱱᱰᱥ, ᱡᱩᱫᱤ ᱱᱚᱣᱟ ᱪᱮᱱᱮᱞ ᱱᱟᱣᱟ ᱜᱮ ᱢᱮᱱᱟᱜ ᱯᱮ ᱠᱷᱟᱱ ᱟᱨ ᱵᱟᱴᱚᱱ ᱢᱤᱫᱴᱮᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱯᱷᱨᱮᱱᱰᱥ, ᱡᱮᱢᱚᱱ ᱱᱚᱝᱠᱟ ᱤᱭᱩᱴᱤᱭᱩᱵ ᱨᱮ ᱵᱷᱤᱰᱤᱭᱳᱧ ᱟᱯᱞᱳᱰ ᱠᱷᱟᱡ ᱯᱷᱨᱮᱱᱰᱥ, ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱱᱳᱴᱤᱯᱷᱤᱠᱮᱥᱚᱱ ᱟᱯᱮ ᱥᱮᱫ ᱥᱮᱴᱮᱨ ᱢᱟ ᱯᱷᱨᱮᱱᱰᱥ, ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜ ᱢᱟ ᱯᱷᱨᱮᱱᱰᱥ᱾ ᱟᱨ ᱯᱷᱨᱮᱱᱰᱥ, ᱱᱤᱭᱟᱹ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ ᱯᱷᱨᱮᱱᱰᱥ, ᱟᱨ ᱥᱮᱭᱟᱨ ᱛᱟᱵᱚᱱ ᱯᱮ ᱯᱷᱨᱮᱱᱰᱥ, ᱟᱨ ᱱᱤᱭᱟᱹ ᱵᱷᱤᱰᱤᱭᱳ ᱯᱮ ᱠᱩᱥᱤᱭᱟᱜ ᱠᱷᱟᱱ ᱰᱤᱥᱞᱟᱭᱤᱠ ᱛᱟᱵᱚᱱ ᱯᱷᱨᱮᱱᱰᱥ᱾ ᱫᱮᱞᱟ ᱛᱚᱵᱮ ᱱᱤᱭᱟᱹ ᱴᱨᱤᱠᱥ ᱵᱚᱱ ᱥᱩᱨᱩᱭᱟ ᱯᱷᱨᱮᱱᱰᱥ᱾ ᱦᱟᱭ ᱯᱷᱨᱮᱱᱰᱥ, ᱡᱚᱛᱚ ᱠᱷᱚᱱ ᱢᱟᱲᱟᱝ ᱨᱮ ᱯᱷᱨᱮᱱᱰᱥ, ᱱᱤᱭᱟᱹ ᱮᱯ ᱤᱱᱥᱴᱚᱞ ᱞᱟᱹᱜᱤᱫ ᱯᱷᱨᱮᱱᱰᱥ, ᱟᱵᱚ ᱱᱤᱭᱟᱹ ᱰᱤᱡᱮ ᱴᱮᱜᱽ ᱵᱷᱚᱭᱮᱥ, ᱰᱤᱡᱮ ᱵᱷᱚᱭᱮᱥ ᱴᱮᱜᱽ ᱵᱮᱱᱟᱣ ᱞᱟᱹᱜᱤᱫ ᱯᱷᱨᱮᱱᱰᱥ, ᱟᱵᱚ ᱢᱤᱫᱴᱮᱡ ᱮᱯ ᱤᱱᱥᱴᱚᱞ ᱦᱩᱭᱩᱜ ᱛᱟᱵᱚᱱᱟ ᱯᱷᱨᱮᱱᱰᱥ᱾ ᱱᱤᱭᱟᱹ ᱮᱯ ᱤᱱᱥᱴᱚᱞ ᱞᱟᱹᱜᱤᱫ ᱯᱷᱨᱮᱱᱰᱥ, ᱟᱵᱚ ᱠᱨᱳᱢ ᱵᱨᱟᱣᱡᱟᱨ ᱨᱮ ᱪᱟᱞᱟᱣ ᱦᱩᱭᱩᱜ ᱛᱟᱵᱚᱱᱟ ᱯᱷᱨᱮᱱᱰᱥ᱾ ᱯᱷᱨᱮᱱᱰᱥ, ᱱᱤᱭᱟᱹ ᱮᱯ ᱫᱚ ᱯᱞᱮ ᱥᱴᱳᱨ ᱨᱮ ᱵᱟᱹᱱᱩᱜᱼᱟ ᱯᱷᱨᱮᱱᱰᱥ᱾ ᱟᱢ ᱧᱮᱞ ᱠᱟᱱ ᱠᱨᱳᱢ ᱵᱨᱟᱣᱡᱟᱨ ᱯᱷᱨᱮᱱᱰᱥ, ᱚᱱᱟ ᱵᱚᱱ ᱳᱯᱮᱱᱟ᱾ ᱳᱯᱮᱱ ᱠᱟᱛᱮ ᱯᱷᱨᱮᱱᱰᱥ, ᱚᱸᱰᱮ ᱥᱟᱨᱪ ᱚᱲᱟᱜ ᱨᱮᱵᱚᱱ ᱚᱞᱟ ᱯᱷᱨᱮᱱᱰᱥ, ᱳᱰ ᱯᱷᱨᱮᱱᱰᱥ, ᱚᱸᱰᱮ ᱳᱰᱠᱟᱥᱴ ᱰᱟᱣᱩᱱᱞᱳᱰᱟᱨ ᱮᱱᱰᱨᱚᱭᱮᱰ, ᱚᱱᱟ ᱚᱞ ᱠᱟᱛᱮ ᱵᱚᱱ ᱥᱟᱨᱪᱟ ᱯᱷᱨᱮᱱᱰᱥ᱾ ᱥᱟᱨᱪ ᱠᱟᱛᱮ ᱯᱷᱨᱮᱱᱰᱥ, ᱡᱚᱛᱚ ᱠᱷᱚᱡ ᱪᱮᱛᱟᱱ ᱣᱮᱵᱥᱟᱭᱤᱴ ᱨᱮᱱᱟᱜ ᱯᱷᱨᱮᱱᱰᱥ, ᱚᱱᱟ ᱵᱚᱱ ᱠᱞᱤᱠᱟ᱾ ᱤᱱᱟᱹ ᱠᱟᱛᱮ ᱱᱤᱭᱟᱹ ᱯᱷᱨᱮᱱᱰᱥ ᱵᱚᱱ ᱧᱮᱞᱮᱫ ᱠᱟᱱ ᱚᱱᱟ ᱮᱯ ᱨᱮᱱᱟᱜ ᱞᱳᱜᱳ ᱱᱚᱝᱠᱟ ᱦᱮᱡ ᱮᱱᱟ ᱯᱷᱨᱮᱱᱰᱥ᱾ ᱤᱱᱟᱹ ᱠᱟᱛᱮ ᱞᱟᱛᱟᱨ ᱵᱚᱱ ᱯᱷᱮᱰᱚᱜᱼᱟ ᱯᱷᱨᱮᱱᱰᱥ, ᱞᱟᱛᱟᱨ ᱨᱮ ᱯᱷᱮᱰ ᱠᱟᱛᱮ ᱯᱷᱨᱮᱱᱰᱥ, ᱟᱨ ᱢᱮᱱᱮᱫ ᱠᱟᱱ ᱯᱷᱨᱮᱱᱰᱥ, ᱳᱰᱠᱟᱥᱴ ᱰᱟᱣᱩᱱᱞᱳᱰᱟᱨ ᱮᱱᱰᱨᱚᱭᱮᱰ᱾ ᱤᱱᱟᱹ ᱠᱟᱛᱮ ᱯᱷᱨᱮᱱᱰᱥ, ᱚᱸᱰᱮ ᱞᱟᱛᱟᱨ ᱨᱮ ᱯᱷᱨᱮᱱᱰᱥ ᱵᱚᱱ ᱧᱮᱞᱮᱫ ᱠᱟᱱ ᱰᱟᱣᱩᱱᱞᱳᱰ ᱨᱮᱱᱟᱜ ᱚᱯᱥᱚᱱ, ᱚᱱᱟ ᱵᱚᱱ ᱠᱞᱤᱠᱟ᱾ ᱠᱞᱤᱠ ᱠᱟᱛᱮ ᱯᱷᱨᱮᱱᱰᱥ, ᱟᱨ ᱚᱱᱠᱟ ᱞᱟᱛᱟᱨ ᱵᱚᱱ ᱯᱷᱮᱰᱚᱜᱼᱟ ᱯᱷᱨᱮᱱᱰᱥ᱾ ᱞᱟᱛᱟᱨ ᱯᱷᱮᱰ, ᱚᱱᱠᱟ ᱯᱷᱮᱰ ᱠᱟᱛᱮ ᱯᱷᱨᱮᱱᱰᱥ, ᱢᱤᱫᱴᱮᱱ ᱚᱸᱰᱮ ᱟᱨᱦᱚᱸ ᱰᱟᱣᱩᱱᱞᱳᱰ ᱨᱮᱱᱟᱜ ᱚᱯᱥᱚᱱ ᱦᱤᱡᱩᱜ ᱠᱟᱱᱟ ᱯᱷᱨᱮᱱᱰᱥ, ᱟᱨ ᱵᱚᱱ ᱠᱞᱤᱠᱟ᱾ ᱠᱞᱤᱠ ᱠᱟᱛᱮ ᱢᱤᱫᱴᱮᱱ ᱯᱚᱯ ᱩᱰᱩᱠᱚᱜᱼᱟ ᱯᱷᱨᱮᱱᱰᱥ, ᱚᱱᱟ ᱳᱠᱮ ᱨᱮᱵᱚᱱ ᱠᱞᱤᱠᱟ ᱯᱷᱨᱮᱱᱰᱥ᱾ ᱳᱠᱮ ᱨᱮ ᱠᱞᱤᱠ ᱠᱟᱛᱮ ᱯᱷᱨᱮᱱᱰᱥ ᱢᱤᱫᱴᱮᱱ ᱯᱚᱯ ᱩᱰᱩᱠᱚᱜᱼᱟ᱾ ᱚᱸᱰᱮ ᱵᱚᱱ ᱧᱮᱞᱮᱫ ᱠᱟᱱ ᱯᱷᱨᱮᱱᱰᱥ, ᱟᱵᱚᱣᱟᱜ ᱰᱟᱣᱩᱱᱞᱳᱰ ᱴᱷᱤᱠ ᱮᱱᱟ ᱯᱷᱨᱮᱱᱰᱥ, ᱱᱤᱭᱟᱹ ᱮᱯ ᱯᱷᱨᱮᱱᱰᱥ᱾ ᱤᱱᱟᱹ ᱠᱟᱛᱮ ᱵᱮᱠ ᱵᱚᱱ ᱦᱤᱡᱩᱜᱼᱟ ᱯᱷᱨᱮᱱᱰᱥ, ᱠᱨᱳᱢ ᱠᱷᱚᱱ ᱵᱚᱱ ᱩᱰᱩᱠᱚᱜᱼᱟ᱾ ᱩᱰᱩᱠ ᱠᱟᱛᱮ ᱯᱷᱨᱮᱱᱰᱥ, ᱤᱱᱟᱹ ᱠᱟᱛᱮ ᱯᱷᱟᱭᱤᱞ ᱢᱮᱱᱮᱡᱟᱨ ᱵᱚᱱ ᱪᱟᱞᱟᱜᱼᱟ ᱯᱷᱨᱮᱱᱰᱥ᱾ ᱢᱳᱵᱟᱭᱤᱞ ᱨᱮᱱᱟᱜ ᱯᱷᱟᱭᱤᱞ ᱢᱮᱱᱮᱡᱟᱨ ᱵᱚᱱ ᱪᱟᱞᱟᱜᱼᱟ ᱯᱷᱨᱮᱱᱰᱥ᱾ ᱤᱱᱟᱹ ᱠᱟᱛᱮ ᱵᱚᱱ ᱪᱟᱞᱟᱜᱼᱟ APK ᱨᱮ ᱯᱷᱨᱮᱱᱰᱥ᱾ ᱪᱟᱞᱟᱣ ᱮᱱᱟ, ᱪᱟᱞᱟᱣ ᱠᱟᱛᱮ ᱱᱤᱭᱟᱹ ᱵᱚᱱ ᱳᱯᱮᱱᱟ᱾ ᱳᱯᱮᱱ ᱠᱟᱛᱮ ᱵᱚᱱ ᱧᱮᱞ ᱠᱟᱱᱟ ᱯᱷᱨᱮᱱᱰᱥ, ᱱᱤᱭᱟᱹ ᱮᱯ ᱤᱱᱥᱴᱚᱞ ᱴᱷᱤᱠ ᱮᱱᱟ ᱯᱷᱨᱮᱱᱰᱥ, ᱚᱸᱰᱮ ᱵᱚᱱ ᱧᱮᱞ ᱠᱟᱱ, ᱚᱸᱰᱮ ᱵᱚᱱ ᱠᱞᱤᱠᱟ᱾ ᱠᱞᱤᱠ ᱠᱟᱛᱮ ᱯᱷᱨᱮᱱᱰᱥ ᱤᱱᱥᱴᱚᱞ ᱵᱚᱴᱚᱱ ᱵᱚᱱ ᱠᱞᱤᱠᱟ ᱯᱷᱨᱮᱱᱰᱥ᱾ ᱤᱱᱟᱹ ᱠᱟᱛᱮ ᱯᱷᱨᱮᱱᱰᱥ ᱳᱯᱮᱱ ᱵᱚᱱ ᱠᱞᱤᱠᱟ᱾ ᱤᱱᱟᱹ ᱠᱟᱛᱮ ᱯᱷᱨᱮᱱᱰᱥ ᱱᱚᱰᱮ ᱵᱚᱱ ᱧᱮᱞᱮᱫ ᱠᱟᱱ ᱵᱷᱚᱭᱮᱥ, ᱚᱱᱟ ᱵᱚᱱ ᱠᱞᱤᱠᱟ ᱯᱷᱨᱮᱱᱰᱥ᱾ ᱵᱷᱚᱭᱮᱥ ᱨᱮ ᱠᱞᱤᱠ ᱠᱟᱛᱮ ᱯᱷᱨᱮᱱᱰᱥ, ᱤᱱᱟᱹ ᱠᱟᱛᱮ ᱵᱷᱚᱭᱮᱥ ᱠᱞᱤᱠ ᱠᱟᱛᱮ, ᱤᱱᱟᱹ ᱠᱟᱛᱮ ᱯᱷᱨᱮᱱᱰᱥ ᱥᱚᱝᱜᱤᱛᱟ, ᱚᱱᱟ ᱵᱚᱱ ᱧᱮᱞᱮᱫ ᱠᱟᱱ ᱯᱷᱨᱮᱱᱰᱥ, ᱥᱚᱝᱜᱤᱛᱟ ᱤᱱᱰᱤᱭᱟᱱ, ᱚᱱᱟ ᱨᱮᱵᱚᱱ ᱠᱞᱤᱠᱟ ᱯᱷᱨᱮᱱᱰᱥ᱾ ᱚᱱᱟ ᱨᱮ ᱠᱞᱤᱠ ᱠᱟᱛᱮ ᱯᱷᱨᱮᱱᱰᱥ, ᱤᱱᱟᱹ ᱠᱟᱛᱮ ᱤᱯᱷᱮᱠᱴ ᱩᱱᱤ ᱠᱷᱚᱡ ᱵᱚᱱ ᱮᱢ ᱫᱟᱲᱮᱭᱟᱜᱼᱟ friends, pitch, speed, duration, echo᱾ Friends, ᱤᱱᱟᱹ ᱨᱤᱵᱷᱟᱨᱵ ᱠᱟᱛᱮ ᱤᱧ ᱩᱫᱩᱜ ᱟᱯᱮ ᱠᱟᱱᱟ ᱯᱷᱨᱮᱱᱰᱥ ᱱᱚᱰᱮ᱾ ᱤᱱᱟᱹ ᱠᱟᱛᱮ ᱯᱷᱨᱮᱱᱰᱥ ᱚᱸᱰᱮ ᱵᱚᱱ ᱚᱞᱟ ᱯᱷᱨᱮᱱᱰᱥ, ᱡᱟᱦᱟᱱᱟᱜ ᱵᱚᱱ ᱚᱞᱟ ᱯᱷᱨᱮᱱᱰᱥ, ᱚᱱᱟᱜᱮ ᱢᱤᱫᱴᱮᱡ ᱠᱩᱲᱤ ᱨᱚᱲᱟ ᱯᱷᱨᱮᱱᱰᱥ᱾ ᱡᱟᱦᱟᱱᱟᱜ ᱵᱚᱱ ᱨᱚᱲ, ᱚᱱᱟ ᱢᱤᱫᱴᱮᱡ ᱠᱩᱲᱤ ᱨᱚᱲᱟ ᱯᱷᱨᱮᱱᱰᱥ᱾ ᱪᱮᱫ ᱚᱞᱟ, ᱰᱤᱡᱮ ᱥᱟᱢᱤᱨ, ᱚᱸᱰᱮᱧ ᱚᱞ ᱠᱮᱫᱟ ᱯᱷᱨᱮᱱᱰᱥ᱾ ᱚᱞ ᱠᱟᱛᱮ ᱯᱷᱨᱮᱱᱰᱥ, ᱤᱱᱟᱹ ᱠᱟᱛᱮ ᱵᱚᱱ ᱧᱮᱞ ᱠᱟᱱ ᱯᱷᱨᱮᱱᱰᱥ, ᱥᱮᱴ ᱥᱮ ᱤᱴ, ᱚᱱᱟ ᱵᱚᱱ ᱠᱞᱤᱠᱟ ᱯᱷᱨᱮᱱᱰᱥ᱾ DJ Samir. ᱧᱮᱞ ᱠᱮᱫᱟ ᱯᱷᱨᱮᱱᱰᱥ, ᱟᱹᱰᱤ ᱢᱚᱡᱽ ᱱᱤᱭᱟᱹ ᱠᱷᱚᱡ ᱵᱷᱚᱭᱮᱥ ᱦᱤᱡᱩᱜ ᱠᱟᱱᱟ ᱯᱷᱨᱮᱱᱰᱥ᱾ ᱯᱷᱨᱮᱱᱰᱥ, ᱱᱚᱰᱮ ᱰᱟᱣᱩᱱᱞᱳᱰ ᱨᱮᱱᱟᱜ ᱚᱯᱥᱚᱱ ᱦᱤᱡᱩᱜ ᱠᱟᱱᱟ ᱯᱷᱨᱮᱱᱰᱥ, ᱚᱱᱟ ᱰᱟᱣᱩᱱᱞᱳᱰ ᱚᱰᱤᱭᱳ, ᱚᱱᱟ ᱵᱚᱱ ᱠᱞᱤᱠᱟ ᱯᱷᱨᱮᱱᱰᱥ᱾ ᱱᱤᱭᱟᱹ ᱵᱚᱱ ᱠᱞᱤᱠ ᱠᱷᱟᱡ ᱯᱷᱨᱮᱱᱰᱥ, ᱟᱵᱚᱣᱟᱜ ᱯᱷᱨᱮᱱᱰᱥ, ᱟᱵᱚ ᱢᱳᱵᱟᱭᱤᱞ ᱨᱮ ᱰᱟᱣᱩᱱᱞᱳᱰᱚᱜᱼᱟ ᱯᱷᱨᱮᱱᱰᱥ, ᱥᱮᱵᱷᱚᱜᱼᱟ ᱯᱷᱨᱮᱱᱰᱥ, ᱟᱵᱚ ᱢᱳᱵᱟᱭᱤᱞ ᱨᱮ ᱢᱮᱢᱳᱨᱤ ᱨᱮ ᱥᱮᱵᱷᱚᱜᱼᱟ ᱯᱷᱨᱮᱱᱰᱥ᱾ ᱯᱷᱨᱮᱱᱰᱥ, ᱱᱚᱰᱮ ᱧᱮᱞᱚᱜ ᱠᱟᱱ ᱱᱤᱭᱟᱹ ᱤᱭᱟᱹ ᱴᱷᱤᱠ ᱠᱟᱱᱟ ᱯᱷᱨᱮᱱᱰᱥ, ᱟᱵᱚᱣᱟᱜ ᱰᱤᱡᱮ ᱵᱷᱚᱭᱮᱥ ᱵᱮᱱᱟᱣ ᱴᱷᱤᱠ ᱠᱟᱱᱟ ᱯᱷᱨᱮᱱᱰᱥ᱾ ᱱᱤᱭᱟᱹ ᱯᱞᱮ ᱠᱟᱛᱮ ᱤᱧ ᱩᱫᱩᱜ ᱟᱯᱮ ᱠᱟᱱᱟ ᱯᱷᱨᱮᱱᱰᱥ᱾ DJ Samir. Friends, ᱯᱷᱨᱮᱱᱰᱥ, ᱱᱤᱭᱟᱹ ᱥᱟᱱᱛᱟᱞᱤ ᱥᱮᱨᱮᱧ ᱛᱤᱱᱟᱹᱜ ᱵᱚᱱ ᱟᱸᱡᱚᱢ ᱮᱫᱟ ᱯᱷᱨᱮᱱᱰᱥ, ᱠᱚᱴᱷᱟ ᱥᱮᱨᱮᱧ ᱠᱚ ᱯᱷᱨᱮᱱᱰᱥ, ᱱᱤᱭᱟᱹ ᱮᱯ ᱠᱷᱚᱡ ᱜᱮ ᱰᱤᱡᱮ ᱵᱷᱚᱭᱮᱥ ᱴᱮᱠ ᱠᱚ ᱵᱮᱱᱟᱣ ᱮᱫᱟ, ᱱᱤᱭᱟᱹ ᱮᱯ ᱠᱷᱚᱡ ᱜᱮ ᱯᱷᱨᱮᱱᱰᱥ᱾ ᱯᱷᱨᱮᱱᱰᱥ, ᱡᱩᱫᱤ ᱟᱵᱚ ᱰᱤᱡᱮ ᱵᱷᱚᱭᱮᱥ ᱴᱮᱠ ᱵᱚᱱ ᱵᱮᱱᱟᱣ ᱠᱷᱟᱡ ᱯᱷᱨᱮᱱᱰᱥ, ᱱᱤᱭᱟᱹ ᱨᱮᱱᱟᱜ ᱥᱤᱢᱯᱚᱞ ᱴᱨᱤᱠᱥ ᱤᱧ ᱞᱟᱹᱭ ᱟᱯᱮ ᱠᱟᱱᱟ ᱯᱷᱨᱮᱱᱰᱥ᱾ ᱯᱷᱨᱮᱱᱰᱥ, ᱟᱵᱚᱱᱟᱜ ᱱᱤᱭᱟᱹ ᱨᱮᱱᱟᱜ ᱞᱮᱝᱜᱩᱭᱮᱡᱽ ᱫᱚ ᱤᱝᱞᱤᱥ ᱜᱮᱵᱚ ᱫᱚᱦᱚ, ᱵᱚᱞᱮ ᱛᱟᱦᱮᱸ ᱦᱚᱪᱚᱣᱟᱱ ᱯᱷᱨᱮᱱᱰᱥ᱾ ᱤᱱᱟᱹ ᱠᱟᱛᱮ ᱯᱷᱨᱮᱱᱰᱥ, ᱱᱤᱭᱟᱹ ᱵᱷᱚᱭᱮᱥ ᱫᱚ ᱯᱷᱨᱮᱱᱰᱥ, ᱵᱷᱚᱭᱮᱥ ᱫᱚ ᱪᱮᱫ ᱵᱚ ᱫᱚᱦᱚᱭᱟ ᱚᱱᱟᱧ ᱞᱟᱹᱭ ᱟᱯᱮᱭᱟ ᱯᱷᱨᱮᱱᱰᱥ᱾ ᱱᱤᱭᱟᱹ ᱵᱷᱚᱭᱮᱥ ᱫᱚ ᱯᱷᱨᱮᱱᱰᱥ, ᱯᱷᱨᱮᱱᱰᱥ, ᱥᱚᱝᱜᱤᱛᱟ ᱵᱚᱱ ᱫᱚᱦᱚᱭᱟ ᱯᱷᱨᱮᱱᱰᱥ, ᱥᱚᱝᱜᱤᱛᱟ ᱤᱱᱰᱤᱭᱟᱱ ᱯᱷᱨᱮᱱᱰᱥ᱾ ᱱᱤᱭᱟᱹ ᱠᱷᱚᱡ ᱯᱷᱨᱮᱱᱰᱥ ᱟᱹᱰᱤ ᱢᱚᱡᱽ ᱵᱷᱚᱭᱮᱥ ᱦᱤᱡᱩᱜᱼᱟ ᱯᱷᱨᱮᱱᱰᱥ᱾ ᱯᱷᱨᱮᱱᱰᱥ, ᱡᱟᱹᱥᱛᱤ ᱦᱚᱲ ᱱᱤᱭᱟᱹ ᱠᱚ ᱠᱩᱥᱤᱭᱟᱜ ᱠᱟᱱᱟ ᱯᱷᱨᱮᱱᱰᱥ, ᱥᱚᱝᱜᱤᱛᱟ ᱤᱱᱰᱤᱭᱟᱱᱟᱜ ᱜᱮ ᱯᱷᱨᱮᱱᱰᱥ᱾ ᱱᱤᱭᱟᱹ ᱠᱷᱚᱡ ᱟᱹᱰᱤ ᱢᱚᱡᱽ ᱥᱟᱯᱷᱟ ᱰᱤᱡᱮ ᱟᱸᱡᱚᱢᱚᱜ ᱠᱟᱱᱟ, ᱰᱤᱡᱮ ᱴᱮᱠ ᱵᱷᱚᱭᱮᱥ ᱯᱷᱨᱮᱱᱰᱥ᱾ ᱯᱷᱨᱮᱱᱰᱥ, ᱟᱨ ᱢᱤᱫᱴᱮᱡ ᱰᱤᱡᱮ ᱴᱮᱠ ᱵᱷᱚᱭᱮᱥ ᱵᱮᱱᱟᱣ ᱠᱟᱛᱮ ᱤᱧ ᱩᱫᱩᱜ ᱟᱯᱮ ᱠᱟᱱᱟ ᱯᱷᱨᱮᱱᱰᱥ᱾ ᱚᱱᱟ ᱠᱟᱛᱮ ᱥᱮ ᱮᱴᱩ ᱵᱚᱱ ᱠᱞᱤᱠᱟ᱾ DJ Kaleshwar. Download audio ᱨᱮᱵᱚᱱ ᱠᱞᱤᱠᱟ᱾ ᱤᱱᱟᱹ ᱠᱟᱛᱮ ᱰᱟᱣᱩᱱᱞᱳᱰ ᱵᱚᱱ ᱠᱞᱤᱠᱟ᱾ ᱱᱤᱭᱟᱹ ᱰᱟᱣᱩᱱᱞᱳᱰ ᱴᱷᱤᱠ ᱠᱟᱱ ᱛᱟᱵᱚᱱᱟ᱾ ᱤᱱᱟᱹ ᱠᱟᱛᱮ ᱩᱱᱤ ᱯᱞᱮ ᱠᱟᱛᱮ ᱤᱧ ᱩᱫᱩᱜ ᱟᱯᱮ ᱠᱟᱱᱟ ᱯᱷᱨᱮᱱᱰᱥ᱾ DJ Kaleshwar. ᱧᱮᱞ ᱠᱮᱫᱟ ᱯᱷᱨᱮᱱᱰᱥ, ᱟᱹᱰᱤ ᱥᱟᱯᱷᱟ ᱰᱤᱡᱮ ᱵᱷᱚᱭᱮᱥ ᱴᱮᱠ ᱵᱮᱱᱟᱣ ᱯᱷᱨᱮᱱᱰᱥ᱾ ᱯᱷᱨᱮᱱᱰᱥ, ᱛᱮᱦᱮᱧ ᱱᱚᱣᱟ ᱵᱷᱤᱰᱤᱭᱳ ᱨᱤᱧ ᱞᱟᱹᱭ ᱟᱵᱚᱱᱟ ᱰᱤᱡᱮ ᱵᱷᱚᱭᱮᱥ ᱴᱮᱠ ᱵᱮᱱᱟᱣ ᱤᱧ ᱪᱮᱫ ᱟᱵᱚᱱᱟ ᱯᱷᱨᱮᱱᱰᱥ᱾ ᱯᱷᱨᱮᱱᱰᱥ, ᱡᱩᱫᱤ ᱱᱤᱭᱟᱹ ᱵᱷᱤᱰᱤᱭᱳ ᱢᱚᱡᱽ ᱯᱮ ᱟᱹᱭᱠᱟᱹᱣ ᱠᱮᱫ ᱠᱷᱟᱱ ᱯᱷᱨᱮᱱᱰᱥ, ᱞᱟᱭᱤᱠ ᱛᱟᱵᱚᱱ ᱯᱮ ᱯᱷᱨᱮᱱᱰᱥ, ᱟᱨ ᱥᱮᱭᱟᱨ ᱛᱟᱵᱚᱱ ᱯᱮ ᱯᱷᱨᱮᱱᱰᱥ᱾ ᱟᱨ ᱵᱟᱯᱮ ᱠᱩᱥᱤᱭᱟᱜ ᱠᱷᱟᱱ ᱰᱤᱥᱞᱟᱭᱤᱠ ᱛᱟᱵᱚᱱ ᱯᱮ ᱯᱷᱨᱮᱱᱰᱥ᱾ ᱢᱟ ᱛᱚᱵᱮ ᱛᱮᱦᱮᱧ ᱫᱚ ᱱᱚᱝᱠᱟ ᱜᱮ, ᱟᱨ ᱯᱷᱨᱮᱱᱰᱥ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱮᱦᱮᱧ ᱫᱚ ᱱᱚᱝᱠᱟ ᱜᱮ ᱯᱷᱨᱮᱱᱰᱥ᱾ ᱢᱟ ᱛᱚᱵᱮ ᱥᱟᱹᱜᱩᱱ ᱡᱚᱦᱟᱨ᱾